ᱪᱮᱞᱮ, ᱜᱚᱲᱚᱢ ᱟᱭᱳ ᱟᱥᱲᱟ ᱨᱮ ᱡᱚᱛᱚ ᱠᱚᱯᱮ ᱥᱮᱴᱮᱨ ᱟᱠᱟᱱᱟ ᱛᱚ? ᱦᱳᱭ᱾ ᱟᱪᱪᱷᱟ, ᱩᱭᱦᱟᱹᱨ ᱢᱮᱱᱟᱜᱼᱟ ᱥᱮ? ᱦᱟᱱᱮ ᱯᱟᱲᱦᱟᱣ ᱠᱚᱧ ᱮᱢ ᱟᱠᱟᱫ ᱯᱮᱭᱟ, ᱚᱞ ᱠᱚᱧ ᱮᱢ ᱟᱠᱟᱫ ᱯᱮᱭᱟ, ᱚᱞ ᱪᱮᱢᱮᱫ ᱯᱩᱛᱷᱤ ᱠᱷᱚᱱ, ᱚᱱᱟ ᱠᱚᱫᱚ ᱡᱚᱛᱚ ᱯᱮ ᱚᱞ ᱯᱟᱲᱦᱟᱣ ᱠᱚᱯᱮ ᱦᱮᱣᱟ ᱤᱫᱤ ᱟᱠᱟᱫ ᱛᱚ? ᱟᱪᱪᱷᱟ, ᱱᱤᱛᱚᱜ ᱢᱟ ᱛᱟᱯᱮ ᱥᱠᱩᱞ ᱨᱮᱱᱟᱜ ᱯᱟᱲᱦᱟᱣ ᱠᱚ ᱟᱨ ᱵᱤᱰᱟᱹᱣ ᱠᱚ ᱛᱚᱸᱜᱮ ᱟᱠᱟᱱᱟ, ᱚᱱᱟᱛᱮ ᱱᱤᱛᱚᱜ ᱫᱚ ᱚᱱᱟ ᱚᱞ ᱯᱟᱲᱦᱟᱣ ᱫᱚ ᱟᱵᱚ ᱫᱚ ᱜᱚᱲᱚᱢ ᱟᱭᱳ ᱟᱥᱲᱟ ᱨᱮᱫᱚ ᱵᱮᱥᱤ ᱫᱚ ᱵᱟᱵᱚᱱ ᱚᱞ ᱯᱟᱲᱦᱟᱣ ᱦᱟᱛᱟᱲᱚᱜᱼᱟ᱾ ᱚᱠᱛᱚ ᱠᱚᱯᱮ ᱧᱟᱢ ᱞᱮᱠᱷᱟᱱ ᱚᱱᱟ ᱠᱚᱫᱚ ᱛᱟᱵᱚᱱ ᱚᱞ ᱯᱟᱲᱦᱟᱣ ᱜᱚᱫ ᱯᱮ, ᱦᱳᱭ ᱥᱮ? ᱟᱨ ᱱᱤᱛᱚᱜ ᱫᱚ ᱛᱟᱦᱚᱞᱮ ᱚᱱᱟ ᱯᱩᱛᱷᱤ ᱠᱷᱚᱱ ᱜᱮ ᱡᱟᱦᱟᱸ ᱠᱚᱯᱮ ᱩᱭᱦᱟᱹᱨ ᱟᱠᱟᱜᱼᱟ ᱚᱱᱚᱬᱦᱮ ᱠᱚ, ᱢᱟ ᱚᱱᱟ ᱜᱮ ᱛᱟᱵᱚᱱ ᱞᱟᱹᱭ ᱯᱮ, ᱦᱳᱭ᱾ ᱟᱪᱪᱷᱟ, ᱛᱮᱦᱮᱧ ᱫᱚ ᱛᱟᱦᱚᱞᱮ ᱢᱟ ᱠᱟᱹᱦᱱᱤ ᱠᱚ, ᱠᱩᱫᱩᱢ ᱠᱚ, ᱚᱱᱚᱬᱦᱮ ᱠᱚ, ᱡᱟᱦᱟᱸᱭ ᱠᱚ ᱡᱟᱦᱟᱸ ᱞᱮᱠᱟ ᱯᱮ ᱩᱭᱦᱟᱹᱨ ᱟᱠᱟᱫ ᱛᱟᱵᱚᱱᱟ, ᱚᱱᱟ ᱠᱚᱜᱮ ᱞᱟᱹᱭ ᱯᱮ, ᱦᱳᱭ᱾ ᱟᱨ ᱡᱩᱫᱤ ᱚᱞ ᱪᱮᱢᱮᱫ ᱯᱩᱛᱷᱤ ᱨᱮᱱᱟᱜ ᱚᱱᱚᱬᱦᱮ ᱯᱮ ᱩᱭᱦᱟᱹᱨ ᱟᱠᱟᱫ ᱠᱷᱟᱱ, ᱚᱱᱟ ᱦᱚᱸ ᱞᱟᱹᱭ ᱛᱟᱵᱚᱱ ᱯᱮ, ᱦᱮᱸ ᱥᱮ? ᱡᱚᱦᱟᱨ, ᱤᱧᱟᱹᱜ ᱧᱩᱛᱩᱢ ᱫᱚ ᱥᱨᱮᱭᱟ ᱥᱚᱨᱮᱱ᱾ ᱨᱤᱪᱤ ᱨᱤᱯᱤ ᱨᱤᱯᱤ, ᱪᱤᱞᱤᱢ ᱦᱟᱞᱚᱭ ᱞᱟᱹᱜᱤᱫ? ᱤᱧ ᱫᱚ ᱟᱞᱚᱢ ᱦᱟᱞᱚᱭᱤᱧᱟ, ᱚᱦᱚᱢ ᱤᱫᱤ ᱠᱤᱧᱟ᱾ ᱟᱹᱰᱤ ᱱᱟᱯᱟᱭ, ᱟᱹᱰᱤ ᱱᱟᱯᱟᱭ ᱚᱱᱚᱬᱦᱮᱢ ᱞᱟᱹᱭ ᱟᱸᱡᱚᱢᱟᱫ ᱵᱚᱱᱟ᱾ ᱨᱤᱪᱤ ᱨᱤᱯᱤ ᱨᱤᱯᱤ, ᱪᱤᱞᱤᱢ ᱦᱟᱞᱚᱭᱮ ᱞᱟᱹᱜᱤᱫ? ᱤᱧ ᱫᱚ ᱟᱞᱚᱢ ᱦᱟᱞᱚᱭᱤᱧᱟ, ᱚᱦᱚᱢ ᱤᱫᱤ ᱠᱤᱧᱟ᱾ ᱟᱹᱰᱤ ᱱᱟᱯᱟᱭ᱾ ᱟᱪᱪᱷᱟ ᱵᱟᱹᱵᱩ, ᱢᱟᱥᱮ ᱟᱢ ᱢᱤᱫᱴᱮᱱ ᱞᱟᱹᱭ ᱟᱵᱚᱱ ᱢᱮ ᱚᱱᱚᱬᱦᱮ᱾ ᱡᱚᱦᱟᱨ, ᱤᱧᱟᱹᱜ ᱧᱩᱛᱩᱢ ᱫᱚ ᱥᱚᱭᱟ ᱥᱚᱭ᱾ ᱪᱟᱥ ᱠᱟᱹᱢᱤ ᱥᱟᱭ ᱠᱟᱹᱢᱤ, ᱚᱱᱟ ᱫᱚ ᱵᱟᱵᱚ ᱵᱟᱹᱜᱤᱭᱟ, ᱚᱱᱟ ᱤᱠᱤ ᱚᱱᱚ ᱠᱟᱹᱢᱤ ᱫᱤᱥᱚᱢ ᱵᱚᱦᱤᱱᱤᱭᱟ᱾ ᱟᱹᱰᱤ ᱱᱟᱯᱟᱭ, ᱟᱹᱰᱤ ᱱᱟᱯᱟᱭ ᱚᱱᱚᱬᱦᱮ᱾ ᱪᱟᱥ ᱠᱟᱹᱢᱤ ᱥᱟᱹᱨᱤ ᱠᱟᱹᱢᱤ, ᱱᱚᱣᱟ ᱵᱟᱵᱚᱱ ᱵᱟᱹᱜᱤᱭᱟ, ᱚᱱᱟ ᱤᱠᱷᱟᱹᱱ ᱚᱞᱚᱜ ᱠᱟᱹᱢᱤ ᱛᱤᱥ ᱦᱚᱸ ᱵᱟᱵᱚᱱ ᱦᱤᱲᱤᱧᱟ᱾ ᱥᱟᱹᱨᱤᱜᱮ, ᱚᱞᱚᱜ ᱠᱚᱫᱚ ᱛᱤᱥ ᱦᱚᱸ ᱵᱟᱵᱚᱱ ᱦᱤᱲᱤᱧᱟ, ᱦᱳᱭ ᱥᱮ? ᱟᱪᱪᱷᱟ ᱵᱟᱹᱵᱩ, ᱢᱟᱥᱮ ᱟᱢ ᱦᱚᱸ ᱢᱤᱫᱴᱟᱝ ᱚᱱᱚᱬᱦᱮ ᱞᱟᱹᱭ ᱜᱚᱫ ᱟᱵᱚᱱ ᱢᱮ᱾ ᱡᱚᱦᱟᱨ, ᱤᱧᱟᱹᱜ ᱧᱩᱛᱩᱢ ᱫᱚ ᱨᱮᱭᱟᱱ ᱢᱟᱱᱩ ᱴᱩᱰᱩ᱾ ᱛᱩᱭᱩ ᱦᱩᱣᱟ ᱦᱩᱣᱟ, ᱫᱩᱢ ᱜᱮ ᱢᱮ ᱦᱟᱱᱛᱮ᱾ ᱟᱢ ᱫᱚ ᱟᱹᱰᱤ ᱥᱮᱭᱟᱱᱟ, ᱥᱤᱢ ᱠᱚᱢ ᱮᱜᱮᱨᱮᱭᱟ᱾ ᱡᱚᱦᱟᱨ᱾ ᱟᱹᱰᱤ ᱱᱟᱯᱟᱭ᱾ ᱛᱩᱭᱩ ᱦᱩᱣᱟᱹ ᱦᱩᱣᱟᱹ, ᱫᱩ ᱧᱤᱨ ᱢᱮ ᱦᱟᱱᱛᱮ᱾ ᱟᱢ ᱫᱚ ᱟᱹᱰᱤᱢ ᱥᱮᱭᱟᱱ ᱜᱮᱭᱟ, ᱥᱤᱢ ᱠᱚᱢ ᱮᱲᱮ ᱞᱮᱭᱟ᱾ ᱟᱹᱰᱤ ᱱᱟᱯᱟᱭ, ᱟᱹᱰᱤ ᱱᱟᱯᱟᱭ᱾ ᱯᱮ ᱦᱚᱲ ᱜᱮ ᱟᱹᱰᱤ ᱱᱟᱯᱟᱭ ᱱᱟᱯᱟᱭ ᱚᱱᱚᱬᱦᱮ ᱯᱮ ᱞᱟᱹᱭ ᱠᱮᱫ ᱛᱟᱵᱚᱱᱟ᱾ ᱟᱯᱮᱭᱟᱜ ᱚᱱᱚᱬᱦᱮ ᱟᱸᱡᱚᱢ ᱛᱮ ᱤᱧ ᱦᱚᱸ ᱟᱹᱰᱤ ᱨᱟᱹᱥᱠᱟᱹ ᱜᱤᱧ ᱟᱴᱠᱟᱨ ᱜᱚᱫ ᱠᱮᱭᱟ᱾ ᱤᱧ ᱦᱚᱸ ᱢᱤᱫᱴᱟᱝ ᱚᱱᱚᱬᱦᱮᱧ ᱟᱸᱡᱚᱢ ᱟᱯᱮᱭᱟ, ᱦᱳᱭ ᱥᱮ? ᱱᱚᱣᱟ ᱚᱱᱚᱬᱦᱮ ᱫᱚ ᱤᱧ ᱜᱤᱧ ᱚᱞ ᱟᱠᱟᱫᱼᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱫᱮᱞᱟ ᱨᱚᱦᱚᱭᱟᱵᱚᱱ ᱫᱟᱨᱮ᱾ ᱮᱱᱠᱷᱟᱱ ᱢᱟ ᱤᱧᱟᱹᱜ ᱚᱱᱚᱬᱦᱮ ᱯᱟᱹᱨᱤ ᱟᱸᱡᱚᱢ ᱜᱚᱫ ᱞᱮᱯᱮ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱫᱮᱞᱟ ᱨᱚᱦᱚᱭᱟᱵᱚᱱ ᱫᱟᱨᱮ᱾ ᱫᱟᱨᱮ ᱵᱚᱱ ᱨᱚᱦᱚᱭᱟ, ᱡᱤᱣᱤ ᱵᱚᱱ ᱫᱚᱦᱚᱭᱟ, ᱥᱚᱨᱠᱟᱨᱤ ᱚᱲᱟᱜ ᱠᱷᱚᱱ ᱟᱹᱱ ᱠᱚ ᱡᱟᱹᱨᱤ, ᱠᱟᱹᱢᱤ ᱠᱟᱛᱮ ᱫᱮᱵᱚᱱ ᱥᱟᱹᱨᱤ, ᱫᱮᱞᱟ ᱨᱚᱦᱚᱭᱟᱵᱚᱱ ᱫᱟᱨᱮ᱾ ᱵᱟᱲᱜᱮ ᱫᱷᱟᱨᱮ ᱥᱤᱢᱟᱹ ᱟᱲᱮ, ᱨᱚᱦᱚᱭᱟᱵᱚᱱ ᱢᱩᱱᱜᱟᱹ ᱫᱟᱨᱮ, ᱟᱹᱰᱤ ᱟᱹᱰᱤ ᱜᱩᱱ ᱢᱟ ᱢᱮᱱᱟᱜ, ᱟᱲᱟᱜ ᱵᱟᱦᱟ ᱥᱩᱴᱤ ᱨᱮᱱᱟᱜ, ᱫᱮᱞᱟ ᱨᱚᱦᱚᱭᱟᱵᱚᱱ ᱫᱟᱨᱮ᱾ ᱦᱚᱭ ᱨᱮ ᱢᱮᱥᱟ ᱵᱟᱹᱲᱤᱡ ᱫᱷᱩᱣᱟᱹ, ᱫᱟᱨᱮ ᱜᱮ ᱯᱷᱟᱨᱪᱟᱭᱟ, ᱵᱚᱦᱮᱞᱚᱜ ᱠᱟᱱ ᱦᱟᱥᱟ ᱠᱚᱦᱚᱸ, ᱫᱟᱨᱮ ᱜᱮ ᱨᱚᱯᱷᱟᱭᱟ, ᱫᱮᱞᱟ ᱨᱚᱦᱚᱭᱟᱵᱚᱱ ᱫᱟᱨᱮ᱾ ᱫᱟᱨᱮ ᱠᱷᱚᱱ ᱜᱮ ᱧᱟᱢᱚᱜᱼᱟ ᱵᱟᱦᱟ ᱡᱚ ᱵᱤᱞᱤ, ᱫᱟᱨᱮ ᱵᱟᱝᱠᱷᱟᱱ ᱥᱟᱦᱟᱱ ᱥᱟᱠᱟᱢ ᱮᱢᱟᱢᱟᱭ ᱪᱤᱞᱤ, ᱫᱮᱞᱟ ᱨᱚᱦᱚᱭᱟᱵᱚᱱ ᱫᱟᱨᱮ᱾ ᱫᱟᱨᱮ ᱠᱷᱚᱱ ᱜᱮ ᱵᱮᱱᱟᱜ ᱠᱟᱱᱟ ᱚᱲᱟᱜ ᱥᱮᱱᱮᱨ ᱫᱷᱟᱨᱱᱟ, ᱫᱟᱨᱮ ᱛᱮᱜᱮ ᱥᱚᱵᱷᱟᱜ ᱠᱟᱱᱟ ᱟᱦᱟᱨ ᱯᱩᱠᱷᱨᱤ ᱡᱷᱟᱨᱱᱟ, ᱫᱮᱞᱟ ᱨᱚᱦᱚᱭᱟᱵᱚᱱ ᱫᱟᱨᱮ᱾ ᱩᱞ ᱠᱟᱱᱴᱷᱟᱲ ᱱᱤᱢ ᱫᱟᱨᱮ, ᱠᱟᱹᱣᱦᱟᱹ ᱢᱟᱛᱠᱚᱢ ᱥᱟᱨᱡᱚᱢ ᱫᱟᱨᱮ, ᱜᱷᱩᱴᱩ ᱰᱟᱹᱦᱤ ᱯᱩᱲᱤᱭᱟᱹ ᱠᱚᱨᱮ ᱨᱚᱦᱚᱭᱟᱵᱚᱱ ᱥᱟᱨᱮ ᱥᱟᱨᱮ, ᱫᱮᱞᱟ ᱨᱚᱦᱚᱭᱟᱵᱚᱱ ᱫᱟᱨᱮ᱾ ᱩᱭᱦᱟᱹᱨ ᱛᱟᱦᱮᱱᱟ ᱛᱚ? ᱫᱟᱨᱮ ᱨᱚᱦᱚᱭ ᱡᱚᱛᱚ ᱦᱚᱲ ᱵᱚᱱ ᱪᱷᱩᱴᱟᱹᱜᱼᱟ, ᱦᱳᱭ ᱥᱮ? ᱫᱟᱨᱮ ᱨᱚᱦᱚᱭ ᱫᱚ ᱟᱹᱰᱤ ᱱᱟᱯᱟᱭ ᱠᱟᱹᱢᱤ ᱠᱟᱱᱟ᱾ ᱛᱮᱦᱮᱧ ᱫᱚ ᱮᱱᱠᱷᱟᱱ ᱜᱚᱲᱚᱢ ᱟᱭᱳ ᱟᱥᱲᱟ ᱫᱚ ᱱᱚᱰᱮ ᱜᱮᱵᱚᱱ ᱢᱩᱪᱟᱹᱫᱟ᱾ ᱟᱨᱦᱚᱸ ᱪᱷᱩᱴᱤ ᱞᱮᱱᱠᱷᱟᱱ ᱜᱮ ᱱᱚᱝᱠᱟ ᱟᱨᱦᱚᱸ ᱵᱚᱱ ᱫᱩᱲᱩᱵ ᱧᱟᱯᱟᱢᱚᱜᱼᱟ, ᱦᱳᱭ ᱥᱮ? ᱟᱨ ᱡᱟᱦᱟᱸ ᱠᱚ ᱯᱟᱲᱦᱟᱣ ᱠᱚᱧ ᱮᱢ ᱟᱠᱟᱫ ᱯᱮᱭᱟ, ᱚᱞ ᱠᱚᱧ ᱮᱢ ᱟᱠᱟᱫ ᱯᱮᱭᱟ, ᱚᱱᱟ ᱫᱚ ᱛᱟᱵᱚᱱ ᱚᱞ ᱯᱟᱲᱦᱟᱣ ᱤᱫᱤ ᱯᱮ᱾ ᱟᱨᱦᱚᱸ ᱱᱟᱜ ᱪᱷᱩᱴᱤ ᱞᱮᱱᱠᱷᱟᱱ ᱛᱟᱵᱚᱱ ᱩᱱᱫᱚ ᱟᱨᱦᱚᱸ ᱰᱮᱞᱤ ᱞᱮᱠᱟ ᱵᱚᱱ ᱠᱞᱟᱥ ᱱᱟᱜ, ᱫᱤᱱᱟᱹᱢ ᱜᱮ ᱩᱱᱫᱚ ᱱᱟᱜ ᱠᱞᱟᱥ ᱨᱮᱵᱚᱱ ᱫᱩᱲᱩᱵᱼᱟ᱾ ᱡᱚᱠᱷᱚᱱ ᱱᱟᱜ ᱟᱯᱮᱭᱟᱜ ᱟᱹᱰᱤ ᱡᱤᱞᱤᱧ ᱧᱚᱜ ᱪᱷᱩᱴᱤ ᱯᱮ ᱧᱟᱢᱟ ᱥᱠᱩᱞ ᱨᱮ, ᱩᱱᱫᱚ ᱱᱟᱜ ᱟᱨᱦᱚᱸ ᱵᱚᱱ ᱠᱞᱟᱥ ᱫᱚᱦᱲᱟᱭᱟᱵᱚᱱ, ᱦᱮᱸ ᱥᱮ? ᱢᱟ ᱛᱟᱦᱚᱞᱮ ᱛᱮᱦᱮᱧ ᱫᱚ ᱱᱚᱰᱮ ᱜᱮ ᱪᱷᱩᱴᱤ ᱟᱨ ᱢᱩᱪᱟᱹᱫ ᱟᱵᱚᱱ ᱛᱮᱦᱮᱧᱟᱜ ᱱᱚᱣᱟ ᱜᱚᱲᱚᱢ ᱟᱭᱳᱣᱟᱜ ᱟᱥᱲᱟ ᱫᱚ᱾ ᱡᱚᱦᱟᱨ᱾